ᱡᱟᱦᱟᱸ ᱛᱤᱱᱟᱹᱜ ᱜᱮ ᱡᱟᱹᱱᱩᱢ ᱡᱷᱟᱹᱱᱴᱤ ᱛᱟᱦᱮᱱ, ᱟᱞᱮ ᱚᱱᱟ ᱨᱟᱪᱟᱜ ᱪᱷᱟᱰᱟᱣ ᱠᱟᱛᱮ ᱟᱢ ᱞᱟᱹᱜᱤᱫ ᱰᱟᱦᱟᱨ ᱞᱮ ᱥᱟᱯᱷᱟᱭᱟ᱾ ᱟᱨ ᱟᱢ ᱚᱱᱟ ᱰᱟᱦᱟᱨ ᱛᱮ ᱛᱟᱲᱟᱢ ᱤᱫᱤ ᱵᱚᱱ ᱢᱮ ᱟᱨ ᱟᱵᱚᱣᱟᱜ ᱯᱟᱹᱨᱥᱤ ᱟᱨ ᱟᱵᱚᱣᱟᱜ ᱥᱚᱢᱟᱡᱽ ᱡᱤᱛᱠᱟᱹᱨ ᱢᱮ᱾ ᱟᱢ ᱫᱚ ᱟᱞᱚᱢ ᱵᱷᱟᱵᱽᱱᱟᱜᱼᱟ᱾ ᱩᱱᱤᱭ ᱢᱮᱱ ᱟᱠᱟᱫᱼᱟ, ᱡᱟᱦᱟᱸᱭ ᱵᱟᱹᱵᱩᱫᱷᱚᱱ ᱢᱩᱨᱢᱩ ᱠᱚ ᱢᱮᱛᱟᱭᱟ, ᱡᱟᱦᱟᱸᱭ ᱫᱚ ᱱᱟᱣᱟ ᱪᱤᱠᱤᱭ ᱩᱰᱩᱠ ᱟᱠᱟᱫᱼᱟ, ᱢᱮᱱᱮᱫᱼᱟᱭ ᱟᱡ ᱡᱮ ᱤᱧ ᱱᱟᱣᱟ ᱪᱤᱠᱤᱧ ᱩᱰᱩᱠ ᱟᱠᱟᱫᱼᱟ, ᱡᱮ ᱤᱧᱟᱹᱜ ᱛᱮ ᱯᱟᱲᱦᱟᱜ ᱯᱮ, ᱟᱨ ᱵᱟᱠᱷᱟᱱ ᱨᱳᱢᱟᱱ ᱛᱮ ᱯᱟᱲᱦᱟᱜ ᱯᱮ, ᱫᱮᱣᱱᱟᱜᱽᱨᱤ ᱛᱮ ᱯᱟᱲᱦᱟᱜ ᱯᱮ, ᱚᱞ ᱪᱤᱠᱤ ᱫᱚ ᱵᱟᱝ ᱱᱟᱯᱟᱭᱟ᱾ ᱩᱱᱤᱭ ᱢᱮᱱ ᱟᱠᱟᱫᱼᱟ ᱡᱮ ᱢᱩᱠᱷᱭᱚᱢᱚᱱᱛᱨᱤ ᱥᱟᱦᱮᱵᱽ ᱦᱮᱢᱚᱱᱛ ᱥᱚᱨᱮᱱ ᱥᱟᱦᱮᱵᱽ ᱡᱮ ᱱᱚᱰᱮ ᱥᱟᱱᱛᱟᱲ ᱯᱟᱨᱜᱟᱱᱟ ᱨᱮᱫᱚ ᱟᱞᱮ ᱫᱚ ᱵᱟᱞᱮ ᱞᱟᱹᱜᱩ ᱦᱚᱪᱚᱣᱟᱜᱼᱟ, ᱵᱟᱞᱮ ᱞᱟᱹᱜᱩ ᱦᱚᱪᱚᱣᱟᱜᱼᱟ᱾ ᱡᱩᱫᱤ ᱱᱚᱰᱮ ᱦᱤᱡᱩᱜᱼᱟ ᱛᱚ ᱟᱹᱰᱤ ᱜᱟᱱ ᱞᱮ ᱟᱱᱫᱳᱞᱚᱱᱟ᱾ ᱢᱮᱱᱠᱷᱟᱱ ᱟᱢ ᱫᱚ ᱪᱮᱫ ᱜᱮ ᱟᱞᱚᱢ ᱪᱤᱱᱛᱟᱹᱭᱟ, ᱪᱮᱫᱟᱜ ᱥᱮ ᱥᱟᱱᱛᱟᱲ ᱯᱟᱨᱜᱟᱱᱟ ᱨᱮᱱ ᱡᱩᱫᱤ 1 ᱠᱟᱨᱳᱲ ᱡᱚᱱᱥᱚᱝᱠᱷᱟ ᱡᱩᱫᱤ ᱢᱮᱱᱟᱜᱼᱟ, ᱛᱚᱵᱮ ᱚᱸᱰᱮ ᱫᱚ 90 ᱞᱟᱠᱷ ᱡᱚᱱᱥᱚᱝᱠᱷᱟ ᱚᱞ ᱪᱤᱠᱤ ᱠᱚ ᱥᱟᱯᱳᱨᱴᱮᱜᱼᱟ᱾ ᱢᱤᱫ ᱵᱟᱨ ᱜᱮ ᱢᱮᱱᱟᱜ ᱠᱚᱣᱟ, 10 ᱞᱟᱠᱷ ᱜᱟᱱ ᱜᱮ ᱢᱮᱱᱟᱜ ᱠᱚᱣᱟ ᱡᱟᱦᱟᱸᱭ ᱚᱞ ᱪᱤᱠᱤ ᱵᱟᱠᱚ ᱥᱟᱯᱳᱨᱴᱮᱜᱼᱟ᱾ 10 ᱞᱟᱠᱷ ᱦᱚᱸ ᱯᱟᱞᱮ ᱵᱟᱹᱱᱩᱜ ᱠᱚᱣᱟ, 5000 ᱜᱟᱱ ᱢᱮᱱᱟᱜ ᱠᱚᱣᱟ ᱡᱟᱦᱟᱸᱭ ᱚᱞ ᱪᱤᱠᱤ ᱵᱟᱠᱚ ᱥᱟᱯᱳᱨᱴᱮᱜᱼᱟ᱾ ᱦᱮᱢᱚᱱᱛ ᱫᱟ, ᱟᱢ ᱫᱚ ᱟᱞᱚᱢ ᱵᱚᱛᱚᱨᱚᱜᱼᱟ᱾ ᱟᱢ ᱡᱟᱦᱟᱸ ᱢᱩᱦᱤᱢᱮᱢ ᱪᱟᱞᱟᱣ ᱠᱟᱜᱼᱟ ᱚᱞ ᱪᱤᱠᱤ ᱦᱟᱨᱟ ᱵᱩᱨᱩᱭ ᱞᱟᱹᱜᱤᱫ, ᱟᱵᱚᱣᱟᱜ ᱥᱟᱱᱛᱟᱞᱤ ᱯᱟᱹᱨᱥᱤ ᱦᱟᱨᱟ ᱵᱩᱨᱩᱭ ᱞᱟᱹᱜᱤᱫ, ᱟᱨ ᱥᱟᱱᱛᱟᱞᱤ ᱛᱮ ᱟᱵᱚᱣᱟᱜ ᱥᱠᱩᱞ ᱨᱮ, ᱥᱟᱱᱛᱟᱞ ᱮᱨᱤᱭᱟ ᱨᱮ ᱥᱠᱩᱞ ᱨᱮ ᱯᱟᱲᱦᱟᱣ ᱦᱩᱭᱩᱜ ᱢᱟ, ᱯᱟᱹᱦᱤᱞ ᱪᱟᱱᱟᱪ ᱠᱷᱚᱱ ᱢᱚᱬᱮ ᱪᱟᱱᱟᱪ ᱫᱷᱟᱹᱵᱤᱡ ᱯᱟᱲᱦᱟᱣ ᱦᱩᱭᱩᱜ ᱢᱟ, ᱱᱚᱣᱟ ᱢᱩᱦᱤᱢ ᱫᱚ ᱟᱞᱚᱢ ᱛᱤᱸᱜᱩᱭᱟ᱾ ᱟᱢ ᱡᱟᱦᱟᱸ ᱰᱟᱦᱟᱨ ᱛᱮᱢ ᱥᱮᱱᱚᱜ ᱠᱟᱱᱟ, ᱚᱱᱟᱛᱮ ᱥᱮᱱᱚᱜ ᱛᱮᱜᱮ ᱛᱟᱦᱮᱱ ᱢᱮ᱾ ᱟᱨ ᱢᱤᱫ ᱵᱟᱨ ᱦᱚᱲ ᱱᱚᱝᱠᱟ ᱢᱮᱱᱟᱜ ᱠᱚᱣᱟ ᱡᱟᱦᱟᱸᱭ ᱫᱚ ᱱᱚᱣᱟ ᱠᱚ ᱵᱤᱨᱳᱫᱷᱮᱜᱼᱟ, ᱟᱨ ᱡᱟᱦᱟᱸ ᱚᱞᱪᱤᱠᱤ ᱨᱮᱱᱟᱜ ᱥᱮ ᱥᱟᱱᱛᱟᱞᱤ ᱨᱮᱱᱟᱜ ᱡᱟᱦᱟᱸ ᱞᱟᱦᱟᱱᱛᱤ ᱰᱟᱦᱟᱨ ᱠᱟᱱᱟ, ᱚᱱᱟ ᱡᱟᱸᱜᱮ ᱫᱟᱨᱟᱢ ᱞᱟᱹᱜᱤᱫ ᱠᱚ ᱛᱤᱸᱜᱩ ᱟᱠᱟᱱᱟ᱾ ᱢᱮᱱᱠᱷᱟᱱ ᱟᱢ ᱫᱚ ᱱᱟᱥᱮ ᱟᱞᱚᱢ ᱵᱚᱛᱚᱨᱚᱜᱼᱟ, ᱪᱮᱫᱟᱜ ᱥᱮ ᱤᱧ ᱞᱮᱠᱟᱱ ᱠᱚᱲᱟ ᱞᱟᱠᱷᱴᱤ ᱛᱤᱸᱜᱩ ᱢᱮᱱᱟᱜ ᱠᱚᱣᱟ ᱟᱢ ᱥᱟᱯᱳᱨᱴ ᱨᱮ, ᱞᱟᱠᱷᱴᱤ ᱛᱤᱸᱜᱩ ᱢᱮᱱᱟᱜ ᱠᱚᱣᱟ᱾ ᱟᱨ ᱟᱞᱮ ᱟᱢ ᱥᱟᱶᱛᱮ ᱥᱚᱵ ᱥᱚᱢᱚᱭ ᱛᱤᱸᱜᱩ ᱞᱮ ᱛᱟᱦᱮᱱᱟ, ᱡᱩᱫᱤ ᱟᱢ ᱱᱚᱝᱠᱟ ᱠᱟᱹᱢᱤ ᱛᱮᱜᱮᱢ ᱛᱟᱦᱮᱱᱟ᱾ ᱦᱮᱸ, ᱯᱟᱞᱮ ᱟᱢ ᱟᱹᱰᱤ ᱫᱩᱠᱮᱢ ᱵᱩᱡᱷᱟᱹᱣ ᱟᱠᱟᱫᱼᱟ, ᱥᱮ ᱱᱤᱛ ᱦᱚᱸ ᱯᱟᱞᱮ ᱫᱩᱠᱮᱢ ᱵᱩᱡᱷᱟᱹᱣ ᱛᱟᱦᱮᱱ ᱜᱮᱭᱟ ᱡᱮ ᱟᱞᱮ ᱟᱹᱰᱤ ᱫᱷᱟᱣ ᱞᱮ ᱢᱮᱱ ᱟᱠᱟᱫ ᱢᱮᱭᱟ, ᱟᱹᱰᱤ ᱫᱷᱟᱣ ᱞᱮ ᱮᱜᱮᱨ ᱟᱠᱟᱫ ᱢᱮᱭᱟ, ᱟᱹᱰᱤ ᱫᱷᱟᱣ ᱟᱱᱫᱳᱞᱚᱱ ᱟᱠᱟᱫ ᱞᱮ, ᱱᱚᱣᱟ ᱤᱭᱟᱹ ᱛᱮᱞᱮ ᱟᱱᱫᱳᱞᱚᱱ ᱟᱠᱟᱫᱼᱟ, ᱪᱮᱫᱟᱜ ᱥᱮ ᱚᱱᱠᱟᱱᱟᱜ ᱟᱢᱟᱜ ᱠᱟᱹᱢᱤ ᱞᱮ ᱧᱮᱞ ᱟᱠᱟᱫᱼᱟ ᱡᱟᱦᱟᱸ ᱫᱚ ᱵᱟᱝ ᱠᱩᱥᱤᱭᱟᱜ ᱞᱮᱠᱟᱱᱟᱜ᱾ ᱢᱮᱱᱠᱷᱟᱱ ᱡᱩᱫᱤ ᱵᱟᱝ ᱠᱩᱥᱤᱭᱟᱜ ᱞᱮᱠᱟᱱᱟᱜ ᱮᱢ ᱠᱟᱹᱢᱤᱭᱟ, ᱡᱟᱦᱟᱸ ᱱᱚᱰᱮ ᱞᱟᱦᱟᱱᱛᱤ ᱵᱟᱝ ᱦᱩᱭᱩᱜᱼᱟ ᱚᱱᱠᱟᱱᱟᱜ ᱞᱮᱠᱟᱱᱟᱜ ᱡᱩᱫᱤᱢ ᱠᱟᱹᱢᱤᱭᱟ, ᱛᱚᱵᱮ ᱫᱚ ᱟᱞᱮ ᱫᱚᱞᱮ ᱵᱤᱨᱳᱫᱷ ᱜᱮᱭᱟ, ᱟᱞᱮ ᱞᱮ ᱟᱱᱫᱳᱞᱚᱱ ᱜᱮᱭᱟ, ᱟᱢ ᱦᱚᱸᱞᱮ ᱨᱚᱲ ᱢᱮ ᱜᱮᱭᱟ᱾ ᱢᱮᱱᱠᱷᱟᱱ ᱚᱱᱟ ᱛᱮᱫᱚ ᱫᱩᱠ ᱟᱞᱚᱢ ᱵᱩᱡᱷᱟᱹᱣᱟ, ᱩᱱ ᱜᱷᱟᱹᱲᱤᱡ ᱫᱚ ᱟᱢ ᱥᱟᱞᱟ ᱜᱚᱴᱟᱭ ᱢᱮ ᱡᱮ ᱤᱧ ᱪᱮᱫ ᱤᱧ ᱜᱟᱹᱞᱛᱤᱭᱮᱜᱼᱟ ᱥᱮ ᱪᱮᱫ ᱵᱟᱹᱲᱤᱡ ᱤᱧ ᱠᱟᱹᱢᱤᱭᱮᱫ ᱛᱮ ᱱᱩᱠᱩ ᱱᱚᱝᱠᱟ ᱠᱚ ᱢᱮᱱᱮᱜᱼᱟ᱾ ᱢᱮᱱᱠᱷᱟᱱ ᱦᱮᱸ, ᱡᱚᱠᱷᱚᱱ ᱟᱢ ᱥᱟᱹᱨᱤᱢ ᱠᱟᱹᱢᱤᱭᱟ, ᱡᱚᱠᱷᱚᱱ ᱟᱢ ᱵᱷᱟᱹᱜᱤ ᱰᱟᱦᱟᱨ ᱨᱮᱢ ᱛᱟᱦᱮᱱᱟ, ᱡᱚᱠᱷᱚᱱ ᱟᱢ ᱟᱵᱚᱣᱟᱜ ᱪᱤᱠᱤ ᱞᱟᱹᱜᱤᱫ, ᱟᱵᱚᱣᱟᱜ ᱯᱟᱹᱨᱥᱤ ᱞᱟᱹᱜᱤᱫ, ᱟᱵᱚᱣᱟᱜ ᱥᱚᱢᱟᱡᱽ ᱞᱟᱹᱜᱤᱫ ᱠᱟᱹᱢᱤᱭᱟᱢ, ᱛᱚ ᱩᱱ ᱨᱮᱫᱚ ᱟᱞᱮ ᱟᱢ ᱥᱟᱶᱛᱮ ᱡᱟᱣᱜᱮ ᱛᱤᱸᱜᱩ ᱞᱮ ᱛᱟᱦᱮᱱᱟ᱾ ᱡᱟᱦᱟᱸᱭ ᱠᱚ ᱡᱟᱸᱜᱮ ᱫᱟᱨᱟᱢᱟ ᱱᱚᱣᱟ ᱞᱟᱦᱟᱱᱛᱤ, ᱩᱱᱠᱩ ᱫᱚ ᱚᱸᱰᱮ ᱠᱷᱚᱡ ᱚᱪᱚᱜ ᱨᱮ ᱟᱞᱮ ᱞᱮ ᱛᱟᱦᱮᱱᱟ᱾ ᱡᱟᱦᱟᱸ ᱛᱤᱱᱟᱹᱜ ᱜᱮ ᱡᱟᱹᱱᱩᱢ ᱡᱷᱟᱹᱱᱴᱤ ᱛᱟᱦᱮᱱ, ᱟᱞᱮ ᱚᱱᱟ ᱨᱟᱪᱟᱜ ᱪᱷᱟᱰᱟᱣ ᱠᱟᱛᱮ ᱟᱢ ᱞᱟᱹᱜᱤᱫ ᱰᱟᱦᱟᱨ ᱞᱮ ᱥᱟᱯᱷᱟᱭᱟ᱾ ᱟᱨ ᱟᱢ ᱚᱱᱟ ᱰᱟᱦᱟᱨ ᱛᱮ ᱛᱟᱲᱟᱢ ᱤᱫᱤ ᱵᱚᱱ ᱢᱮ ᱟᱨ ᱟᱵᱚᱣᱟᱜ ᱯᱟᱹᱨᱥᱤ ᱟᱨ ᱟᱵᱚᱣᱟᱜ ᱥᱚᱢᱟᱡᱽ ᱡᱤᱛᱠᱟᱹᱨ ᱢᱮ᱾ ᱟᱢ ᱫᱚ ᱟᱞᱚᱢ ᱵᱷᱟᱵᱽᱱᱟᱜᱼᱟ᱾ ᱩᱱᱤᱭ ᱢᱮᱱ ᱟᱠᱟᱫᱼᱟ, ᱡᱟᱦᱟᱸᱭ ᱵᱟᱹᱵᱩᱫᱷᱚᱱ ᱢᱩᱨᱢᱩ ᱠᱚ ᱢᱮᱛᱟᱭᱟ, ᱡᱟᱦᱟᱸᱭ ᱫᱚ ᱱᱟᱣᱟ ᱪᱤᱠᱤ ᱩᱰᱩᱠ ᱟᱠᱟᱫᱼᱟ, ᱢᱮᱱᱮᱫᱼᱟᱭ ᱟᱡ ᱡᱮ ᱤᱧ ᱱᱟᱣᱟ ᱪᱤᱠᱤᱧ ᱩᱰᱩᱠ ᱟᱠᱟᱫᱼᱟ, ᱡᱮ ᱤᱧᱟᱹᱜ ᱛᱮ ᱯᱟᱲᱦᱟᱜ ᱯᱮ, ᱟᱨ ᱵᱟᱠᱷᱟᱱ ᱨᱳᱢᱟᱱ ᱛᱮ ᱯᱟᱲᱦᱟᱜ ᱯᱮ, ᱫᱮᱣᱱᱟᱜᱽᱨᱤ ᱛᱮ ᱯᱟᱲᱦᱟᱜ ᱯᱮ, ᱚᱞ ᱪᱤᱠᱤ ᱫᱚ ᱵᱟᱝ ᱱᱟᱯᱟᱭᱟ᱾ ᱩᱱᱤᱭ ᱢᱮᱱ ᱟᱠᱟᱫᱼᱟ ᱡᱮ ᱢᱩᱠᱷᱭᱚᱢᱚᱱᱛᱨᱤ ᱥᱟᱦᱮᱵᱽ ᱦᱮᱢᱚᱱᱛ ᱥᱚᱨᱮᱱ ᱥᱟᱦᱮᱵᱽ ᱡᱮ ᱱᱚᱰᱮ ᱥᱟᱱᱛᱟᱞ ᱯᱟᱨᱜᱟᱱᱟ ᱨᱮᱫᱚ ᱟᱞᱮ ᱫᱚ ᱵᱟᱞᱮ ᱞᱟᱹᱜᱩ ᱦᱚᱪᱚᱣᱟᱜᱼᱟ, ᱵᱟᱞᱮ ᱞᱟᱹᱜᱩ ᱦᱚᱪᱚᱣᱟᱜᱼᱟ, ᱡᱩᱫᱤ ᱱᱚᱰᱮ ᱦᱤᱡᱩᱜᱼᱟ ᱛᱚ ᱟᱹᱰᱤ ᱜᱟᱱ ᱞᱮ ᱟᱱᱫᱳᱞᱚᱱᱟ᱾ ᱢᱮᱱᱠᱷᱟᱱ ᱟᱢ ᱫᱚ ᱪᱮᱫ ᱜᱮ ᱟᱞᱚᱢ ᱪᱤᱱᱛᱟᱹᱭᱟ, ᱪᱮᱫᱟᱜ ᱥᱮ ᱥᱟᱱᱛᱟᱞ ᱯᱟᱨᱜᱟᱱᱟ ᱨᱮᱱ ᱡᱩᱫᱤ 1 ᱠᱟᱨᱳᱲ ᱡᱚᱱᱥᱚᱝᱠᱷᱟ ᱡᱩᱫᱤ ᱢᱮᱱᱟᱜᱼᱟ, ᱛᱚᱵᱮ ᱚᱸᱰᱮ ᱫᱚ 90 ᱞᱟᱠᱷ ᱡᱚᱱᱥᱚᱝᱠᱷᱟ ᱚᱞᱪᱤᱠᱤ ᱠᱚ ᱥᱟᱯᱳᱨᱴᱮᱜᱼᱟ᱾ ᱢᱤᱫ ᱵᱟᱨ ᱜᱮ ᱢᱮᱱᱟᱜ ᱠᱚᱣᱟ, 10 ᱞᱟᱠᱷ ᱜᱟᱱ ᱜᱮ ᱢᱮᱱᱟᱜ ᱠᱚᱣᱟ ᱡᱟᱦᱟᱸᱭ ᱚᱞᱪᱤᱠᱤ ᱵᱟᱠᱚ ᱥᱟᱯᱳᱨᱴᱮᱜᱼᱟ᱾ 10 ᱞᱟᱠᱷ ᱦᱚᱸ ᱯᱟᱞᱮ ᱵᱟᱹᱱᱩᱜ ᱠᱚᱣᱟ, 5000 ᱜᱟᱱ ᱢᱮᱱᱟᱜ ᱠᱚᱣᱟ ᱡᱟᱦᱟᱸᱭ ᱚᱞᱪᱤᱠᱤ ᱵᱟᱠᱚ ᱥᱟᱯᱳᱨᱴᱮᱜᱼᱟ᱾ 5000 ᱜᱟᱱ ᱜᱮ ᱢᱮᱱᱟᱜ ᱠᱚᱣᱟ, 1 ᱠᱟᱨᱳᱲ ᱨᱮ ᱢᱟᱛᱨᱚ 5000 ᱜᱟᱱ ᱜᱮ ᱢᱮᱱᱟᱜ ᱠᱚᱣᱟ᱾ ᱢᱮᱱᱠᱷᱟᱱ ᱪᱮᱫᱟᱜ ᱵᱟᱠᱚ ᱧᱮᱞᱚᱜᱚᱜ ᱠᱟᱱᱟ ᱡᱟᱦᱟᱸᱭ ᱥᱟᱯᱳᱨᱴᱟᱨ ᱠᱚ? ᱪᱮᱫᱟᱜ ᱵᱟᱠᱚ ᱧᱮᱞᱚᱜᱚᱜ ᱠᱟᱱᱟ? ᱪᱮᱫᱟᱜ ᱥᱮ ᱩᱱᱠᱩ ᱫᱚ ᱨᱮᱸᱜᱮᱡ ᱜᱮ ᱢᱮᱱᱟᱜ ᱠᱚᱣᱟ, ᱟᱠᱚᱣᱟᱜ ᱞᱟᱡ ᱫᱷᱟᱯᱟᱣ ᱨᱮᱜᱮ ᱩᱱᱠᱩ ᱥᱚᱢᱚᱭ ᱪᱟᱞᱟᱜ ᱠᱟᱱ ᱛᱟᱠᱚᱣᱟ, ᱚᱠᱛᱚ ᱯᱟᱨᱚᱢᱚᱜ ᱠᱟᱱ ᱛᱟᱠᱚᱣᱟ᱾ ᱚᱱᱟ ᱠᱷᱟᱹᱛᱤᱨ ᱛᱮ ᱩᱱᱠᱩ ᱵᱟᱝ ᱫᱚ ᱥᱟᱯᱳᱨᱴ ᱨᱮᱱᱟᱜ ᱟᱱᱫᱳᱞᱚᱱ ᱨᱮᱠᱚ ᱪᱟᱞᱟᱣ ᱫᱟᱲᱮᱭᱟᱜ ᱠᱟᱱᱟ, ᱵᱟᱝ ᱫᱚ ᱡᱟᱦᱟᱱᱟᱜ ᱠᱚ ᱠᱟᱛᱷᱟ ᱫᱟᱲᱮᱭᱟᱜ ᱠᱟᱱᱟ᱾ ᱦᱮᱸ, ᱟᱹᱰᱤᱜᱟᱱ ᱦᱚᱲ ᱤᱭᱩᱴᱤᱭᱩᱵᱽ ᱠᱚᱨᱮ, ᱯᱷᱮᱥᱵᱩᱠ ᱠᱚᱨᱮ ᱠᱚ ᱧᱮᱞᱮᱜᱼᱟ ᱟᱨ ᱫᱟᱭᱟ ᱫᱚᱠᱚ ᱟᱴᱠᱟᱨᱮᱫ ᱜᱮᱭᱟ ᱟᱨ ᱠᱚ ᱨᱚᱲ ᱵᱟᱲᱟᱭᱮᱫ ᱜᱮᱭᱟ᱾ ᱟᱹᱛᱩ ᱠᱚᱨᱮ ᱜᱟᱞᱢᱟᱨᱟᱣ ᱦᱩᱭᱩᱜ ᱠᱟᱱ ᱜᱮᱭᱟ, ᱤᱧ ᱟᱸᱡᱚᱢᱮᱫ ᱠᱚᱜᱮᱭᱟ᱾ ᱟᱨ ᱟᱢ ᱥᱟᱯᱳᱨᱴ ᱨᱮᱜᱮ ᱢᱮᱱᱟᱜ ᱠᱚᱣᱟ᱾ ᱟᱢ ᱡᱩᱫᱤ ᱱᱚᱣᱟ ᱨᱮ ᱡᱩᱫᱤ ᱞᱟᱦᱟ ᱥᱮᱫ ᱡᱟᱸᱜᱟᱢ ᱤᱫᱤᱭ ᱛᱟᱵᱚᱱᱟ, ᱛᱚ ᱩᱱᱠᱩ ᱡᱮᱢᱚᱱ ᱠᱚ ᱢᱮᱱᱮᱜᱼᱟ ᱡᱮ ᱦᱤᱡᱩᱜ ᱠᱟᱱ ᱤᱞᱮᱠᱥᱚᱱ ᱨᱮ ᱟᱞᱮ ᱩᱱᱤ ᱵᱟᱝ ᱵᱷᱳᱴ ᱠᱟᱛᱮ ᱩᱱᱤ ᱜᱟᱫᱽᱫᱤ ᱠᱷᱚᱡ ᱞᱮ ᱧᱩᱨᱩᱭᱮᱭᱟ ᱥᱮ ᱵᱤᱫᱷᱟᱭᱚᱠ ᱠᱷᱚᱡ ᱞᱮ ᱚᱪᱚᱜᱮᱭᱟ, ᱚᱱᱟ ᱫᱚ ᱪᱮᱫ ᱦᱚᱸ ᱵᱟᱝ ᱦᱩᱭᱩᱜᱼᱟ᱾ ᱡᱩᱫᱤ ᱱᱚᱣᱟ ᱢᱮᱴᱟᱨ ᱛᱟᱦᱮᱱᱟ, ᱛᱚ ᱱᱚᱣᱟ ᱢᱮᱴᱟᱨ ᱛᱮᱫᱚ ᱟᱢ ᱫᱚ ᱪᱮᱛᱟᱱ ᱥᱮᱫ ᱜᱮᱢ ᱪᱟᱞᱟᱜᱼᱟ, ᱞᱟᱛᱟᱨ ᱥᱮᱫ ᱫᱚ ᱵᱟᱢ ᱪᱟᱞᱟᱜᱼᱟ᱾ ᱮᱴᱟᱜᱟᱜ ᱢᱮᱴᱟᱨ ᱨᱮᱫᱚ ᱵᱟᱹᱧ ᱢᱮᱱ ᱠᱮᱭᱟ, ᱢᱮᱱᱠᱷᱟᱱ ᱱᱚᱣᱟ ᱢᱮᱴᱟᱨ ᱨᱮᱫᱚ, ᱱᱚᱣᱟ ᱠᱟᱛᱷᱟ ᱨᱮᱫᱚ, ᱡᱟᱦᱟᱸ ᱚᱞᱪᱤᱠᱤ ᱨᱮᱱᱟᱜ ᱠᱟᱛᱷᱟ ᱨᱮ, ᱩᱱᱠᱩ ᱫᱚ ᱟᱢ ᱫᱚ ᱟᱢᱟᱜ ᱥᱤᱴ ᱠᱷᱚᱡ ᱫᱚ ᱵᱟᱠᱚ ᱞᱟᱛᱟᱨ ᱫᱟᱲᱮᱭᱟᱢᱟ, ᱵᱟᱠᱚ ᱦᱟᱨᱟᱣ ᱦᱚᱪᱚ ᱫᱟᱲᱮᱭᱟᱢᱟ, ᱪᱮᱫ ᱦᱚᱸ ᱩᱱᱠᱩ ᱫᱚ ᱵᱟᱠᱚ ᱪᱤᱠᱟᱹ ᱫᱟᱲᱮᱭᱟᱜᱼᱟ᱾ ᱢᱮᱱᱟᱜ ᱠᱚᱣᱟ ᱵᱟᱹᱵᱩᱫᱷᱚᱱ ᱢᱩᱨᱢᱩ ᱞᱮᱠᱟᱱ ᱢᱤᱫ ᱵᱟᱨ ᱦᱚᱲ, ᱡᱟᱦᱟᱸᱭ ᱫᱚ ᱵᱟᱠᱚ ᱵᱩᱡᱷᱟᱹᱣᱮᱫᱼᱟ, ᱢᱮᱱᱠᱷᱟᱱ ᱥᱟᱱᱟᱢ ᱦᱚᱲ ᱱᱤᱛ ᱠᱚ ᱵᱩᱡᱷᱟᱹᱣᱮᱫᱼᱟ ᱮᱴᱟᱜ ᱠᱚᱫᱚ᱾ ᱛᱚ ᱚᱱᱟ ᱤᱭᱟᱹᱛᱮ ᱟᱢ ᱟᱞᱚᱢ ᱪᱤᱱᱛᱟᱹᱜᱼᱟ ᱦᱮᱢᱚᱱᱛ ᱫᱟᱫᱟ, ᱟᱢ ᱟᱞᱚᱢ ᱪᱤᱱᱛᱟᱹᱜᱼᱟ, ᱟᱨ ᱱᱚᱣᱟ ᱰᱟᱦᱟᱨ ᱨᱮ ᱛᱟᱲᱟᱢ ᱛᱮᱜᱮ ᱛᱟᱦᱮᱱ ᱢᱮ᱾ ᱟᱵᱚᱣᱟᱜ ᱥᱟᱱᱛᱟᱞᱤ ᱯᱟᱹᱨᱥᱤ ᱡᱤᱛᱠᱟᱹᱨ ᱰᱟᱦᱟᱨ ᱨᱮ ᱛᱟᱲᱟᱢ ᱛᱮᱜᱮ ᱛᱟᱦᱮᱱ ᱢᱮ᱾ ᱟᱢ ᱡᱟᱦᱟᱸᱢ ᱢᱚᱱᱮ ᱠᱟᱜᱼᱟ, ᱡᱟᱦᱟᱸ ᱦᱤᱱᱫᱤ ᱛᱮᱭᱟᱜ ᱯᱚᱛᱚᱵ ᱠᱟᱱᱟ, ᱫᱮᱵᱽᱱᱟᱜᱚᱨᱤ ᱛᱮᱭᱟᱜ ᱯᱚᱛᱚᱵ ᱠᱟᱱᱟ, ᱡᱟᱦᱟᱸ ᱤᱝᱞᱤᱥ ᱛᱮᱭᱟᱜ ᱯᱚᱛᱚᱵ ᱠᱟᱱᱟ, ᱢᱮᱛᱷ ᱥᱟᱭᱮᱱᱥ ᱠᱚ, ᱟᱨ ᱡᱤᱭᱳᱜᱨᱟᱯᱷᱤ, ᱦᱤᱥᱴᱨᱤ ᱠᱚ, ᱚᱱᱟ ᱠᱚ ᱟᱢ ᱡᱟᱦᱟᱸᱢ ᱢᱚᱱᱮ ᱠᱟᱜᱼᱟ ᱡᱮ ᱚᱞᱪᱤᱠᱤ ᱛᱮ ᱛᱚᱨᱡᱚᱢᱟ ᱨᱮᱱᱟᱜ, ᱚᱞᱪᱤᱠᱤ ᱥᱟᱱᱛᱟᱞᱤ ᱛᱮ ᱛᱚᱨᱡᱚᱢᱟ ᱨᱮᱱᱟᱜ, ᱚᱱᱩᱣᱟᱫ ᱨᱮᱱᱟᱜ, ᱚᱱᱟ ᱚᱱᱩᱣᱟᱫ ᱦᱚᱪᱚᱭ ᱢᱮ᱾ ᱮᱠᱟᱞ ᱚᱱᱩᱣᱟᱫ ᱦᱚᱪᱚᱭ ᱢᱮ, ᱟᱢ ᱪᱤᱞᱤ ᱴᱷᱮᱡ ᱦᱚᱸ ᱟᱞᱚᱢ ᱵᱚᱛᱚᱨᱚᱜᱼᱟ᱾ ᱱᱚᱣᱟ ᱫᱚ ᱟᱞᱚᱢ ᱦᱩᱫᱤᱥᱟ ᱡᱮ ᱦᱚᱲ ᱠᱚ ᱵᱤᱨᱳᱫᱮᱜᱼᱟ, ᱡᱩᱫᱤ ᱤᱧ ᱚᱱᱩᱣᱟᱫ ᱦᱚᱪᱚᱭ ᱠᱷᱟᱱ ᱡᱮ ᱟᱨᱦᱚᱸ ᱠᱚ ᱵᱤᱨᱳᱫᱟ ᱟᱨ ᱤᱧ ᱤᱧᱟᱹᱜ ᱥᱤᱴ ᱠᱷᱚᱡ ᱠᱚ ᱧᱩᱨᱩᱭᱤᱧᱟᱹ, ᱥᱮ ᱤᱧ ᱵᱟᱹᱲᱤᱡ ᱠᱚ ᱢᱮᱛᱟᱹᱧᱟ, ᱥᱮ ᱤᱧ ᱠᱚ ᱚᱪᱚᱜᱤᱧᱟᱹ, ᱤᱧᱟᱹᱜ ᱡᱟᱦᱟᱸ ᱯᱟᱣᱟᱨ ᱠᱟᱱᱟ ᱚᱱᱟ ᱪᱟᱵᱟᱜᱼᱟ, ᱵᱟᱠᱚ ᱥᱟᱯᱳᱨᱴᱤᱧᱟᱹ, ᱢᱮᱱᱠᱷᱟᱱ ᱚᱱᱟ ᱫᱚ ᱟᱞᱚᱢ ᱵᱚᱛᱚᱨᱚᱜᱼᱟ᱾ ᱵᱟᱝ ᱥᱟᱯᱳᱨᱴ ᱣᱟᱞᱟ ᱫᱚ, ᱚᱞᱪᱤᱠᱤ ᱵᱟᱝ ᱥᱟᱯᱳᱨᱴ ᱣᱟᱞᱟ ᱫᱚ ᱢᱤᱫ ᱵᱟᱨ ᱦᱚᱲ ᱜᱮ ᱢᱮᱱᱟᱜ ᱠᱚᱣᱟ᱾ ᱚᱱᱟ ᱤᱭᱟᱹᱛᱮ ᱟᱢ ᱫᱤᱞ ᱫᱟᱲᱮ ᱞᱟᱜᱟᱣ ᱠᱟᱛᱮ ᱟᱢ ᱱᱚᱣᱟ ᱨᱮ ᱠᱟᱹᱢᱤ ᱪᱷᱩᱴᱟᱹᱜ ᱛᱟᱵᱚᱱ ᱢᱮ ᱟᱨ ᱠᱟᱹᱢᱤ ᱛᱟᱵᱚᱱ ᱢᱮ᱾ ᱟᱨ ᱛᱤᱱᱟᱹᱜ ᱢᱮᱱᱟᱜᱼᱟ ᱦᱤᱱᱫᱤ ᱛᱮᱱᱟᱜ ᱯᱚᱛᱚᱵ, ᱚᱱᱟ ᱚᱞᱪᱤᱠᱤ ᱛᱮ ᱥᱟᱱᱛᱟᱞᱤ ᱛᱮ ᱛᱚᱨᱡᱚᱢᱟ ᱛᱟᱵᱚᱱ ᱢᱮ, ᱫᱮᱵᱽᱱᱟᱜᱚᱨᱤ ᱛᱮᱫᱚ ᱵᱟᱝ, ᱚᱞᱪᱤᱠᱤ ᱛᱮ ᱛᱚᱨᱡᱚᱢᱟ ᱛᱟᱵᱚᱱ ᱢᱮ᱾ ᱟᱨ ᱛᱚᱨᱡᱚᱢᱟ ᱠᱟᱛᱮ ᱡᱟᱦᱟᱸ ᱟᱢ ᱱᱤᱛᱚᱜ ᱮᱢ ᱜᱚᱴᱟᱣ ᱠᱟᱜᱼᱟ ᱡᱮ ᱯᱟᱹᱦᱤᱞ ᱪᱟᱱᱟᱪ ᱠᱷᱚᱡ ᱢᱚᱬᱮ ᱪᱟᱱᱟᱪ ᱫᱷᱟᱹᱵᱤᱡ ᱡᱟᱦᱟᱸ ᱥᱟᱱᱛᱟᱞᱤ ᱚᱞᱪᱤᱠᱤ ᱛᱮ ᱯᱟᱲᱦᱟᱣ ᱦᱩᱭᱩᱜᱼᱟ, ᱚᱱᱟ ᱦᱚᱸ ᱱᱚᱰᱮ ᱞᱟᱹᱜᱩ ᱦᱚᱪᱚᱭ ᱢᱮ᱾ ᱛᱚᱵᱮ ᱛᱮᱦᱮᱧᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱ ᱛᱟᱵᱚᱱᱟ ᱱᱤᱛᱟᱜ ᱵᱷᱤᱰᱤᱭᱳ ᱨᱮᱫᱚ᱾ ᱟᱨ ᱩᱱᱠᱩ ᱠᱚ ᱵᱚᱭᱦᱟ ᱠᱚ ᱢᱮᱛᱟ ᱠᱚᱣᱟ, ᱡᱟᱦᱟᱸᱭ ᱠᱚ ᱦᱮᱢᱚᱱᱛ ᱥᱚᱨᱮᱱ ᱯᱮ ᱥᱟᱯᱳᱨᱴ ᱟᱭ ᱠᱟᱱᱟ ᱱᱚᱣᱟ ᱠᱟᱹᱢᱤ ᱨᱮ, ᱥᱟᱶᱛᱮ ᱤᱧ ᱦᱚᱸᱯᱮ ᱥᱟᱯᱳᱨᱴᱤᱧ ᱠᱟᱱᱟ ᱤᱧ ᱡᱟᱦᱟᱸ ᱵᱷᱤᱰᱤᱭᱳᱧ ᱵᱮᱱᱟᱣᱮᱫᱼᱟ, ᱛᱚᱵᱮ ᱟᱯᱮ ᱴᱷᱮᱱ ᱟᱨᱫᱟᱥ ᱢᱮᱱᱟᱜᱼᱟ, ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱨ ᱱᱚᱣᱟ ᱵᱷᱤᱰᱤᱭᱳ ᱡᱮᱢᱚᱱ ᱦᱮᱢᱚᱱᱛ ᱫᱟᱫᱟ ᱴᱷᱮᱡ ᱪᱟᱞᱟᱜ, ᱟᱨ ᱩᱱᱤ ᱦᱚᱸ ᱡᱮᱢᱚᱱ ᱫᱤᱞ ᱫᱟᱲᱮᱭ ᱵᱩᱡᱷᱟᱹᱣ᱾ ᱪᱮᱫᱟᱜ ᱥᱮ ᱯᱟᱞᱮ ᱤᱧ ᱱᱚᱝᱠᱟᱧ ᱵᱩᱡᱷᱟᱹᱣᱮᱫᱼᱟ ᱡᱮ ᱦᱮᱢᱚᱱᱛ ᱫᱟᱫᱟ ᱦᱚᱸ ᱱᱤᱛ ᱯᱟᱞᱮ ᱱᱚᱝᱠᱟᱭ ᱦᱩᱫᱤᱥᱮᱜᱼᱟ ᱡᱮ ᱪᱮᱫ ᱤᱧ ᱪᱤᱠᱟᱹᱭᱟ, ᱱᱚᱛᱮ ᱡᱩᱫᱤ ᱚᱞᱪᱤᱠᱤ ᱛᱮ ᱚᱱᱩᱣᱟᱫ ᱦᱚᱪᱚᱭᱮᱫ ᱟᱹᱧ, ᱛᱚᱨᱡᱚᱢᱟ ᱦᱚᱪᱚᱭᱮᱫ ᱟᱹᱧ, ᱛᱚᱵᱮ ᱢᱟ ᱦᱟᱹᱱᱠᱩ ᱠᱚ ᱵᱤᱨᱳᱫᱮᱜᱼᱟ ᱠᱚ, ᱟᱹᱰᱤ ᱜᱟᱱ ᱦᱚᱲ ᱠᱚ ᱢᱮᱱᱮᱫᱼᱟ ᱵᱟᱝ ᱴᱷᱤᱠᱚᱜ ᱠᱟᱱᱟ, ᱫᱮᱵᱽᱱᱟᱜᱚᱨᱤ ᱛᱮᱜᱮ ᱯᱟᱲᱦᱟᱣ ᱦᱩᱭᱩᱜ ᱢᱟ᱾ ᱛᱚᱵᱮ ᱩᱱᱤ ᱪᱮᱫ ᱮ ᱪᱤᱠᱟᱹᱭᱟ? ᱩᱱᱤ ᱦᱚᱸ ᱦᱩᱫᱤᱥ ᱨᱮ ᱢᱮᱱᱟᱭᱟ᱾ ᱥᱚᱨᱠᱟᱨ ᱦᱚᱸᱠᱚ ᱦᱩᱫᱤᱥᱮᱜᱼᱟ ᱠᱚ, ᱥᱚᱨᱠᱟᱨ ᱨᱮ ᱛᱤᱱᱟᱹᱜ ᱦᱚᱲ ᱢᱮᱱᱟᱜ ᱠᱚᱣᱟ, ᱢᱚᱱᱛᱨᱤ ᱠᱚᱠᱚ ᱦᱩᱫᱤᱥᱮᱜᱼᱟ ᱡᱮ ᱪᱮᱫ ᱞᱮ ᱪᱤᱠᱟᱹᱭᱟ, ᱯᱟᱞᱮ ᱟᱞᱮ ᱚᱞᱪᱤᱠᱤ ᱛᱮᱞᱮ ᱛᱚᱨᱡᱚᱢᱟ ᱦᱚᱪᱚ ᱞᱮᱠᱷᱟᱡ ᱚᱱᱛᱮ ᱠᱚ ᱵᱤᱨᱳᱫᱷ ᱡᱟᱱᱟᱢᱚᱜᱼᱟ, ᱵᱤᱨᱳᱫᱷ ᱡᱟᱱᱟᱢ ᱞᱮᱱᱠᱷᱟᱱ ᱟᱞᱮ ᱤᱞᱮᱠᱥᱚᱱ ᱨᱮ ᱵᱷᱳᱴ ᱵᱟᱠᱚ ᱮᱢᱟ ᱞᱮᱭᱟ ᱟᱨ ᱞᱮ ᱦᱟᱨᱟᱣ ᱫᱟᱲᱮᱭᱟᱜᱼᱟ, ᱥᱮ ᱟᱨᱦᱚᱸ ᱟᱹᱰᱤ ᱨᱚᱠᱚᱢ ᱱᱚᱰᱮ ᱞᱟᱹᱲᱦᱟᱹᱭ ᱡᱟᱱᱟᱢ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱟᱯᱮ ᱱᱚᱣᱟ ᱵᱷᱤᱰᱤᱭᱳ ᱩᱱᱤ ᱴᱷᱮᱱ ᱥᱮᱴᱮᱨ ᱯᱮ, ᱪᱮᱫᱟᱜ ᱥᱮ ᱪᱮᱫ ᱜᱮ ᱞᱟᱹᱲᱦᱟᱹᱭ ᱵᱟᱝ ᱡᱟᱱᱟᱢᱚᱜᱼᱟ, ᱥᱟᱱᱟᱢᱟᱜ ᱱᱟᱯᱟᱭ ᱜᱮᱭᱟ᱾ ᱢᱤᱫ ᱵᱟᱨ ᱦᱚᱲ ᱢᱮᱱᱟᱜ ᱠᱚᱣᱟ ᱡᱟᱦᱟᱸᱭ ᱫᱚ ᱱᱚᱣᱟ ᱵᱟᱠᱚ ᱠᱩᱥᱤᱭᱟᱜ ᱠᱟᱱᱟ ᱟᱨ ᱟᱠᱚᱣᱟᱜ ᱯᱨᱚᱯᱷᱤᱴ ᱞᱟᱹᱜᱤᱫ, ᱟᱠᱚᱣᱟᱜ ᱞᱟᱵᱷ ᱞᱟᱹᱜᱤᱫ ᱠᱷᱟᱹᱞᱤ ᱩᱱᱠᱩ ᱫᱚᱠᱚ ᱛᱟᱲᱟᱢᱮᱫᱟ᱾ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱯᱟᱹᱨᱥᱤ ᱞᱟᱹᱜᱤᱫ, ᱟᱵᱚᱣᱟᱜ ᱫᱷᱚᱨᱚᱢ ᱞᱟᱹᱜᱤᱫ, ᱟᱵᱚᱣᱟᱜ ᱚᱞᱪᱤᱠᱤ ᱞᱟᱹᱜᱤᱫ ᱫᱚ ᱵᱟᱠᱚ ᱛᱟᱲᱟᱢᱮᱫᱼᱟ᱾ ᱛᱚᱵᱮ ᱴᱷᱤᱠ ᱜᱮᱭᱟ, ᱱᱤᱛᱚᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱥᱤᱨᱜᱟᱹᱞ ᱟᱨ ᱥᱟᱹᱜᱩᱱ ᱡᱚᱦᱟᱨ᱾